ᱵᱷᱤᱰᱤᱭᱳ ᱯᱮ ᱧᱮᱞ ᱠᱮᱫᱟ, ᱛᱤᱱᱟᱹᱜ ᱫᱚᱨᱫᱽᱱᱟᱠ, ᱛᱤᱱᱟᱹᱜ ᱢᱳᱴᱤᱵᱷᱮᱥᱚᱱ, ᱛᱤᱱᱟᱹᱜ ᱦᱟᱴᱠᱮ ᱟᱨ ᱛᱤᱱᱟᱹᱜ ᱢᱩᱥᱠᱤᱞ ᱠᱟᱛᱷᱟ ᱨᱮ ᱟᱨ ᱛᱤᱱᱟᱹᱜ ᱚᱸᱰᱮ ᱠᱚ ᱢᱮᱱ ᱞᱮᱠᱟ ᱢᱩᱥᱤᱵᱟᱛ ᱨᱮ ᱢᱮᱱᱟᱢ ᱞᱮᱠᱟᱱᱟᱜ ᱮᱞᱵᱟᱢ ᱵᱷᱤᱰᱤᱭᱳ ᱥᱮᱨᱮᱧ ᱦᱮᱡ ᱮᱱᱟ᱾ ᱥᱟᱹᱨᱤ ᱥᱟᱹᱨᱤ ᱠᱟᱛᱮ ᱠᱚ ᱞᱟᱹᱭ ᱯᱮᱭᱟ ᱠᱟᱱᱟ, ᱡᱟᱦᱟᱸᱭ ᱰᱟᱺᱜᱩᱣᱟᱹ ᱠᱚᱲᱟ ᱠᱚ ᱦᱮᱱᱟᱜ ᱯᱮᱭᱟ ᱭᱟ ᱯᱷᱤᱨ ᱡᱟᱦᱟᱸᱭ ᱫᱩᱞᱟᱹᱲ ᱨᱮ ᱵᱮᱣᱟᱯᱷᱟ ᱠᱚᱲᱟ ᱠᱩᱲᱤ ᱠᱚ ᱦᱮᱱᱟᱜ ᱯᱮᱭᱟ, ᱟᱜᱟᱨ ᱟᱯᱮ ᱚᱱᱠᱟ ᱜᱮ ᱟᱯᱮ ᱨᱮᱱ ᱜᱟᱨᱞᱯᱷᱨᱮᱱᱰ ᱠᱟᱹᱦᱤ ᱱᱟ ᱠᱟᱹᱦᱤ ᱫᱩᱞᱟᱹᱲ ᱠᱟᱛᱮ ᱵᱤᱪ ᱨᱟᱥᱛᱟ ᱨᱮ ᱟᱯᱮ ᱫᱷᱳᱠᱟ ᱠᱚ ᱮᱢ ᱠᱟᱜ ᱯᱮᱭᱟ ᱠᱷᱟᱱ, ᱛᱚ ᱦᱚᱸᱜᱼᱚ ᱱᱤᱝᱠᱟᱹᱱᱟᱜ ᱫᱚᱨᱫᱽᱱᱟᱠ ᱵᱷᱤᱰᱤᱭᱳ ᱧᱮᱞ ᱧᱮᱞ ᱛᱮᱜᱮ ᱟᱯᱮ ᱦᱟᱢᱮᱥᱟ ᱯᱮ ᱨᱟᱜ ᱵᱟᱲᱟᱭᱟ, ᱦᱚᱢᱚᱨ ᱵᱟᱲᱟᱭᱟ ᱯᱮ ᱟᱨ ᱢᱚᱱᱮ ᱯᱮ ᱥᱩᱠᱩᱱ ᱵᱟᱲᱟᱭᱟ, ᱟᱨᱮ ᱭᱟᱨ, ᱱᱩᱭ ᱠᱩᱲᱤ ᱪᱮᱫ ᱞᱮᱠᱟ ᱠᱟᱛᱮ ᱤᱧ ᱪᱮᱫᱟᱜ ᱵᱟᱹᱜᱤᱭᱟᱫᱤᱧᱟ ᱭᱟ ᱯᱷᱤᱨ ᱪᱮᱫᱟᱜ ᱮ ᱰᱷᱤᱞᱟᱹᱣ ᱠᱤᱫᱤᱧᱟ ᱭᱟ ᱯᱷᱤᱨ ᱪᱮᱫ ᱵᱟᱹᱧ ᱠᱩᱥᱤ ᱦᱚᱪᱚ ᱞᱮᱫᱮᱭᱟ ᱭᱟ ᱯᱷᱤᱨ ᱱᱩᱭ ᱪᱮᱫ ᱞᱮᱠᱟ ᱠᱟᱛᱮ ᱟᱨᱦᱚᱸ ᱫᱚᱵᱟᱨᱟᱧ ᱟᱹᱜᱩᱭ ᱨᱮᱱᱟᱜ ᱯᱮ ᱠᱳᱥᱤᱥᱟ ᱥᱮ ᱵᱟᱝ? ᱛᱚ ᱚᱱᱟᱛᱤᱧ ᱢᱮᱛᱟ ᱯᱮᱭᱟ ᱰᱟᱺᱜᱩᱣᱟᱹ ᱠᱚᱲᱟ ᱠᱚ ᱡᱟᱦᱟᱸ ᱛᱤᱱᱟᱹᱜ ᱡᱟᱦᱟᱸ ᱥᱟᱶ ᱯᱮ ᱫᱩᱞᱟᱹᱲ ᱠᱟᱫᱟ, ᱛᱚ ᱯᱞᱤᱡᱽ ᱟᱯᱮᱭᱟᱜ ᱢᱚᱱᱮ ᱠᱷᱚᱱ ᱵᱟᱹᱲᱛᱤ, ᱟᱯᱮᱭᱟᱜ ᱪᱮᱦᱨᱟ ᱠᱷᱚᱱ ᱵᱟᱹᱲᱛᱤ ᱩᱱᱤ ᱪᱮᱛᱟᱱ ᱨᱮ ᱡᱟᱫᱟ ᱟᱞᱚᱯᱮ ᱵᱷᱟᱨᱚᱥᱟᱜᱼᱟ᱾ ᱪᱮᱫᱟᱜ ᱥᱮ ᱟᱜᱟᱨ ᱩᱱᱤ ᱪᱮᱛᱟᱱ ᱨᱮ ᱟᱯᱮ ᱡᱟᱫᱟ ᱯᱮ ᱵᱷᱟᱨᱚᱥᱟᱭᱮᱱᱟ, ᱛᱚ ᱟᱯᱮᱭᱟᱜ ᱫᱤᱞ ᱫᱷᱟᱲᱠᱟᱱ ᱢᱚᱱᱮ ᱥᱟᱱᱟᱢ ᱪᱤᱡᱽ ᱩᱱᱤᱭᱟᱜ ᱦᱚᱲᱢᱚ ᱨᱮ ᱩᱪᱟᱹᱲ ᱪᱟᱵᱟᱜ ᱠᱟᱱᱟ᱾ ᱪᱮᱠᱟᱛᱮ? ᱩᱱᱤ ᱟᱜᱟᱨ ᱟᱢ ᱢᱤᱫ ᱫᱤᱱ ᱜᱟᱱ ᱵᱟᱭ ᱯᱷᱳᱱᱟᱢ ᱠᱷᱟᱡ ᱭᱟ ᱯᱷᱤᱨ ᱟᱢ ᱫᱷᱳᱠᱟᱭ ᱮᱢᱟᱢ ᱠᱷᱟᱡ, ᱟᱫᱷᱤᱠᱛᱟᱨ ᱠᱚᱲᱟ ᱠᱩᱲᱤ ᱠᱟᱱᱛᱮ ᱯᱷᱟᱹᱥᱤ ᱜᱚᱡᱚᱜ ᱠᱟᱱᱟ ᱠᱚ, ᱨᱟᱱ ᱛᱮᱠᱚ ᱡᱚᱢ ᱜᱚᱡᱚᱜ ᱠᱟᱱᱟ, ᱭᱟ ᱯᱷᱤᱨ ᱟᱭᱢᱟ ᱞᱮᱠᱟ ᱠᱚ ᱯᱟᱜᱚᱞ ᱩᱛᱟᱹᱨᱚᱜ ᱠᱟᱱᱟ᱾ ᱟᱹᱰᱤ ᱟᱭᱢᱟ ᱜᱟᱱ ᱠᱚᱲᱟ ᱚᱱᱠᱟ ᱠᱚ ᱯᱟᱜᱚᱞ ᱩᱛᱟᱹᱨᱚᱜ ᱠᱟᱱᱟ᱾ ᱛᱚ ᱯᱞᱤᱡᱽ ᱡᱚᱛᱚ ᱠᱚᱲᱟ ᱠᱚ ᱨᱤᱠᱩᱭᱮᱥᱴ ᱢᱮᱱᱟᱜᱼᱟ, ᱟᱜᱟᱨ ᱟᱯᱮᱭᱟᱜ ᱪᱮᱦᱨᱟ ᱠᱷᱚᱱ ᱵᱟᱹᱲᱛᱤ ᱮᱴᱟᱜ ᱠᱩᱲᱤ ᱠᱚ ᱟᱞᱚᱯᱮ ᱫᱩᱞᱟᱹᱲ ᱯᱮᱭᱟ, ᱵᱟᱝᱠᱷᱟᱱ ᱦᱚᱸᱜᱼᱚ ᱱᱤᱭᱟᱹ ᱠᱚ ᱵᱷᱤᱰᱤᱭᱳ ᱞᱮᱠᱟᱜᱮ ᱟᱯᱮ ᱦᱟᱢᱮᱥᱟ ᱫᱤᱱᱟᱹᱢ ᱯᱮ ᱯᱟᱜᱚᱞᱚᱜᱼᱟ ᱟᱨ ᱯᱮ ᱨᱟᱜ ᱦᱚᱢᱚᱨ ᱵᱟᱲᱟᱭᱟ ᱱᱤᱭᱟᱹ ᱠᱚ ᱵᱷᱤᱰᱤᱭᱳ ᱧᱮᱞ ᱧᱮᱞ ᱛᱮ᱾ ᱟᱨ ᱯᱞᱤᱡᱽ ᱟᱯᱮᱭᱟᱜ ᱪᱮᱦᱨᱟ ᱠᱷᱚᱱ ᱡᱟᱫᱟ ᱮᱴᱟᱜ ᱠᱩᱲᱤ ᱟᱞᱚᱯᱮ ᱵᱷᱟᱨᱚᱥᱟ ᱟᱠᱚᱣᱟ, ᱳᱠᱮ? ᱱᱤᱭᱟᱹ ᱵᱷᱤᱰᱤᱭᱳ ᱨᱮ ᱢᱮᱱ ᱡᱚᱠᱷᱚᱱ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱥᱚᱨᱤ, ᱥᱚᱨᱤ, ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱦᱮᱡ ᱠᱟᱛᱮ, ᱛᱚ ᱯᱞᱤᱡᱽ ᱠᱚᱯᱤᱨᱟᱭᱤᱴ ᱥᱴᱨᱟᱭᱤᱠ ᱮᱢ ᱞᱟᱦᱟᱨᱮ ᱢᱤᱫ ᱫᱷᱟᱣ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱰᱤᱞᱤᱴ ᱠᱟᱛᱟᱢᱟ, okay? Thank you so much. ᱟᱨ ᱱᱤᱭᱟᱹ ᱯᱷᱩᱞ ᱵᱷᱤᱰᱤᱭᱳ ᱪᱮᱱᱮᱞ ᱯᱮ ᱧᱮᱞ ᱧᱟᱢᱟ, ᱳᱠᱮ?